ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱜᱚ, ᱮ ᱜᱚ, ᱛᱤᱱᱟᱹᱜ ᱮᱢ ᱰᱮᱨᱤᱭᱟ? ᱞᱚᱜᱚᱱ ᱟᱹᱜᱩᱭ ᱢᱮᱥᱮ᱾ ᱱᱩᱭ ᱜᱤᱫᱽᱨᱟᱹ ᱦᱚᱸ ᱮᱱᱟᱱ ᱨᱮ ᱞᱟᱹᱭ ᱠᱟᱣᱫᱮ, ᱱᱤᱛ ᱦᱚᱸ ᱵᱟᱭ ᱟᱹᱜᱩᱭᱮᱫᱼᱟ ᱪᱟ ᱜᱮ᱾ ᱫᱮᱞᱟ ᱥᱮ ᱞᱚᱜᱚᱱ ᱟᱹᱜᱩᱭ ᱢᱮ, ᱟᱭᱳ ᱵᱮᱥ ᱜᱮ ᱵᱟᱭ ᱵᱩᱡᱷᱟᱹᱣᱮᱫ ᱫᱚ᱾ ᱮ ᱵᱟᱹᱵᱩ, ᱫᱟ ᱥᱮ ᱞᱚᱜᱚᱱ ᱟᱹᱜᱩ ᱦᱚᱫ ᱢᱮ᱾ ᱪᱟᱞᱟᱜ ᱠᱟᱹᱱᱟᱹᱧ, ᱱᱚᱜᱼᱚᱭ, ᱱᱚᱜᱼᱚᱭ ᱤᱧ ᱥᱮᱱᱚᱜ ᱠᱟᱱ ᱜᱮᱭᱟ᱾ ᱪᱮᱫ ᱩᱱᱟᱹᱜ ᱱᱤ ᱡᱟᱞᱟ ᱫᱚᱢ ᱛᱟᱲᱟᱢ ᱟᱠᱟᱫ, ᱞᱟᱹᱭ ᱢᱮᱥᱮ? ᱱᱤ ᱡᱟᱞᱟᱢ ᱛᱟᱲᱟᱢ ᱟᱠᱟᱫ ᱫᱚ ᱵᱟᱹᱵᱩ᱾ ᱠᱷᱟᱹᱞᱤ ᱱᱤ ᱡᱟᱞᱟ᱾ ᱟᱨᱮᱡ ᱟᱵᱤᱱᱟᱹᱧ ᱦᱟᱸᱜ, ᱟᱞᱚᱵᱤᱱ ᱨᱟᱹᱜᱤ ᱦᱚᱪᱚᱧᱟ᱾ ᱪᱮᱫ ᱚᱱᱠᱟ ᱫᱚᱢ ᱨᱟᱹᱜᱤᱜ ᱠᱟᱱᱟ, ᱦᱮᱸ? ᱪᱮᱫ ᱨᱟᱹᱜᱤᱜ ᱠᱟᱹᱱᱟᱹᱧ? ᱤᱧ ᱫᱚ ᱪᱤᱞᱤ ᱜᱩᱛᱤ ᱵᱤᱱ ᱧᱟᱢ ᱠᱟᱫᱤᱧᱟ ᱵᱟ? ᱜᱩᱛᱤ ᱫᱚ ᱵᱟᱝᱟ, ᱟᱫᱚ ᱚᱠᱚᱭ ᱪᱚᱸᱫᱟᱭᱟ ᱞᱟᱹᱭ ᱢᱮᱥᱮ? ᱤᱧ ᱢᱟ ᱟᱭᱳ ᱱᱚᱰᱮ ᱠᱟᱴᱟᱧ ᱢᱟᱹᱞᱤᱥᱮᱫ ᱛᱟᱭᱟ᱾ ᱮ ᱵᱟᱵᱟ᱾ ᱟᱨ ᱟᱭᱳ ᱢᱟᱭ ᱨᱩᱣᱟᱹᱜ ᱠᱟᱱᱟ᱾ ᱟᱢ ᱢᱟ ᱱᱚᱰᱮᱢ ᱧᱮᱞ ᱫᱟᱲᱮᱭᱟᱜ ᱠᱟᱱ ᱜᱮᱭᱟ, ᱤᱧᱟᱹᱜ ᱦᱚᱲᱢᱚ ᱴᱷᱤᱠ ᱵᱟᱹᱱᱩᱜᱼᱟ᱾ ᱟᱨ ᱵᱟᱹᱦᱩ ᱦᱚᱸ ᱱᱚᱰᱮ ᱤᱧᱮ ᱤᱥᱠᱤᱨ ᱵᱟᱲᱟᱣᱟᱹᱧ ᱠᱟᱱᱟ᱾ ᱟᱪᱪᱷᱟ, ᱵᱟᱨ ᱦᱚᱲ ᱱᱚᱰᱮ ᱠᱟᱹᱢᱤ ᱨᱮᱵᱤᱱ ᱞᱟᱜᱟᱣ? ᱠᱟᱹᱢᱤ ᱨᱮᱞᱤᱧ ᱞᱟᱜᱟᱣᱮᱱᱟ᱾ ᱦᱮᱸ᱾ ᱟᱫᱚ ᱚᱱᱟ ᱠᱟᱹᱢᱤ ᱫᱚ ᱚᱠᱚᱭ ᱠᱟᱹᱢᱤᱭᱟ? ᱟᱢ ᱯᱷᱟᱸᱠᱟ ᱢᱮᱱᱟᱜ ᱢᱮ, ᱟᱢ ᱪᱷᱩᱴᱟᱹᱣ ᱦᱟᱛᱟᱲ ᱢᱮᱥᱮ ᱵᱟᱨᱥᱤᱧ ᱪᱟᱦᱟ ᱠᱚᱧ ᱵᱮᱱᱟᱣᱟ, ᱩᱛᱩ ᱠᱚᱦᱚᱸ ᱤᱧ ᱜᱤᱧ ᱪᱚᱸᱫᱟ ᱦᱟᱛᱟᱲᱟ, ᱫᱟᱠᱟ ᱦᱚᱸ᱾ ᱚᱠᱚᱭ ᱪᱚᱸᱫᱟᱭᱟ? ᱦᱮᱸ ᱜᱚ, ᱞᱟᱹᱭ ᱢᱮᱥᱮ, ᱚᱲᱟᱜ ᱨᱮ ᱛᱤᱱᱟᱹᱜ ᱦᱚᱲ ᱟᱵᱚ? ᱯᱮ ᱦᱚᱲ ᱜᱮᱭᱟ ᱵᱚ᱾ ᱤᱧ ᱵᱮᱥᱤᱧ ᱛᱟᱦᱮᱸ ᱞᱮᱠᱷᱟᱱ ᱢᱟ ᱤᱧ ᱜᱤᱧ ᱪᱚᱸᱫᱟ ᱵᱟᱲᱟ ᱠᱮᱭᱟ᱾ ᱚᱱᱟ ᱴᱷᱤᱠ ᱠᱟᱛᱷᱟ ᱡᱮ, ᱢᱤᱫ ᱫᱤᱱ ᱢᱟ ᱦᱟᱸᱜ ᱦᱚᱞᱟ ᱢᱟᱧ ᱪᱚᱸᱫᱟ ᱠᱮᱜᱼᱟ ᱤᱧ ᱜᱮ, ᱟᱨ ᱛᱮᱦᱮᱧ ᱦᱚᱸᱧ ᱪᱚᱸᱫᱟᱭᱟ, ᱟᱨᱦᱚᱸ ᱛᱤᱱᱟᱹᱜ ᱫᱤᱱ ᱪᱚᱸᱫᱟ ᱦᱩᱭᱩᱜᱼᱟ? ᱟᱭᱳ ᱵᱮᱥᱚᱜ ᱵᱷᱳᱨ ᱫᱚ ᱪᱚᱸᱫᱟ ᱵᱟᱲᱟ ᱦᱟᱛᱟᱲ᱾ ᱮᱭ! ᱚᱠᱚᱭᱟ? ᱚᱠᱚᱭ? ᱟᱞᱮ ᱚᱲᱟᱜ ᱨᱮᱫᱚ ᱚᱠᱚᱭ? ᱱᱚᱰᱮᱢ ᱫᱟᱹᱛᱟᱹᱱᱤᱜ ᱠᱟᱱ ᱫᱚ? ᱟᱯᱮ ᱚᱲᱟᱜ ᱨᱮᱫᱚ ᱵᱟᱹᱱᱩᱜᱼᱟ ᱫᱟᱜ ᱫᱚ? ᱦᱮᱸ? ᱱᱚᱰᱮᱧ ᱦᱮᱡ ᱟᱠᱟᱱᱟ᱾ ᱱᱚᱰᱮᱢ ᱦᱮᱡ ᱟᱠᱟᱱᱟ? ᱦᱳᱭ᱾ ᱪᱮᱫ ᱢᱚᱪᱟ ᱟᱹᱨᱩᱵ? ᱵᱟᱝᱟ, ᱱᱚᱰᱮ ᱱᱚᱣᱟ ᱚᱲᱟᱜ ᱤᱧ ᱦᱮᱡ ᱟᱠᱟᱱᱟ᱾ ᱱᱚᱰᱮ? ᱦᱳᱭ᱾ ᱚᱠᱚᱭᱮᱢ ᱯᱟᱱᱛᱮ ᱠᱟᱱᱟ? ᱯᱟᱱᱛᱮ ᱫᱚ ᱵᱟᱝᱟ, ᱫᱤᱫᱤ ᱟᱹᱜᱩ ᱟᱠᱟᱫᱤᱧᱟᱭ, ᱩᱱᱤ ᱫᱤᱫᱤ᱾ ᱫᱤᱫᱤ ᱟᱹᱜᱩ ᱠᱟᱜ ᱢᱮᱭᱟ? ᱦᱳᱭ᱾ ᱢᱮᱱᱫᱚ ᱤᱧ ᱵᱟᱹᱦᱩ? ᱦᱳᱭ᱾ ᱦᱮᱸ? ᱦᱳᱭ᱾ ᱱᱚᱰᱮ ᱟᱹᱜᱩ ᱠᱟᱜ ᱢᱮᱭᱟ? ᱦᱳᱭ᱾ ᱦᱚᱞᱟ ᱫᱚᱢ ᱵᱟᱥᱟ ᱟᱠᱟᱱᱟ? ᱦᱳᱭ, ᱦᱚᱞᱟᱧ ᱵᱟᱥᱟ ᱟᱠᱟᱱᱟ᱾ ᱭᱟ, ᱵᱟᱹᱧ ᱴᱷᱤᱠᱟᱹᱭᱮᱱᱟ᱾ ᱟᱪᱪᱷᱟ, ᱟᱪᱪᱷᱟ, ᱟᱹᱞᱤᱧ ᱢᱟ ᱵᱮᱰᱨᱩᱢ ᱨᱮᱞᱤᱧ ᱛᱟᱦᱮᱸᱭᱮᱱᱟ᱾ ᱚᱦᱚ, ᱤᱱᱟᱹ ᱯᱚᱨᱮ ᱦᱮᱡ ᱠᱚᱜᱼᱟ᱾ ᱟᱪᱪᱷᱟ, ᱟᱪᱪᱷᱟ, ᱩᱱᱤ ᱟᱹᱜᱩ ᱠᱟᱜ ᱢᱮᱭᱟ᱾ ᱪᱮᱫ ᱛᱟᱢ ᱧᱩᱛᱩᱢ? ᱞᱟᱲᱚ᱾ ᱞᱟᱲᱚ? ᱞᱟᱲᱚ ᱛᱟᱢ? ᱭᱟ, ᱪᱮᱫ ᱠᱷᱟᱹᱛᱤᱨ ᱟᱹᱜᱩ ᱠᱮᱫ ᱢᱮᱭᱟ ᱵᱟᱹᱧ ᱵᱩᱡᱷᱟᱹᱣ ᱞᱮᱫ᱾ ᱮ ᱜᱚ, ᱮ ᱜᱚ, ᱦᱮᱡ ᱞᱮᱱ ᱢᱮᱥᱮ, ᱦᱮᱡ ᱞᱮᱱ ᱢᱮ᱾ ᱪᱮᱫ ᱜᱚ, ᱪᱮᱫ ᱚᱱᱠᱟ ᱫᱚᱢ ᱨᱟᱜᱟᱜ ᱠᱟᱱᱟ? ᱨᱟᱜᱟᱜ ᱠᱟᱹᱱᱟᱹᱧ ᱡᱟᱦᱟᱸ᱾ ᱱᱩᱜᱼᱩ ᱱᱩᱭᱮᱢ ᱴᱷᱤᱠᱟᱹ ᱠᱟᱫᱮ? ᱱᱩᱭ ᱫᱚᱧ ᱴᱷᱤᱠᱟᱹ ᱠᱟᱫᱮᱭᱟ᱾ ᱦᱮᱸ? ᱤᱧ ᱜᱤᱧ ᱫᱚᱦᱚ ᱠᱟᱫᱮ ᱫᱚ᱾ ᱦᱳᱭ᱾ ᱟᱢ ᱜᱮᱢ ᱫᱚᱦᱚ ᱦᱳᱭ, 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 ᱤᱭᱟᱹ, ᱵᱟᱵᱟ ᱵᱷᱮᱡᱟ ᱠᱟᱫᱮᱭᱟ ᱵᱩᱡᱷᱟᱹᱣ᱾ ᱟᱪᱪᱷᱟ᱾ ᱦᱚᱞᱟ ᱧᱤᱫᱟᱹ ᱥᱮᱴᱮᱨ ᱮᱱᱟ ᱥᱮ, ᱟᱫᱚ ᱟᱢ ᱢᱟ ᱦᱮᱡ ᱥᱚᱱ ᱛᱚᱨᱟᱢ ᱜᱤᱛᱤᱡ ᱜᱚᱫ ᱮᱱᱟ, ᱦᱮᱸ, ᱞᱟᱸᱜᱟ ᱜᱮᱢ ᱵᱩᱡᱷᱟᱹᱣ ᱠᱮᱫᱟ᱾ ᱦᱮᱸ᱾ ᱚᱱᱟ ᱠᱷᱟᱹᱛᱤᱨ ᱵᱟᱹᱧ ᱞᱟᱹᱭᱟᱫ ᱢᱮᱭᱟ ᱱᱩᱭᱟᱜ ᱠᱟᱛᱷᱟ ᱫᱚ᱾ ᱚ, ᱦᱚᱞᱟ ᱨᱮ ᱦᱮᱡ ᱠᱟᱱᱟ? ᱦᱳᱭ, ᱠᱟᱹᱢᱤ ᱠᱚᱭ ᱜᱚᱲᱚ ᱵᱟᱲᱟᱣᱟᱹᱧᱟ᱾ ᱚᱠᱟ ᱠᱟᱹᱢᱤ ᱠᱚ? ᱚᱱᱮ ᱦᱟᱢᱟᱞ ᱡᱤᱱᱤᱥ ᱠᱚ ᱡᱟᱦᱟᱸ ᱛᱤᱥ ᱨᱮ ᱵᱟᱹᱧ ᱛᱩᱞ ᱫᱟᱲᱮᱭᱟᱜ ᱠᱟᱱᱟ, ᱟᱢ ᱢᱟ ᱰᱤᱭᱩᱴᱤᱢ ᱩᱴᱷᱟᱹᱜ ᱠᱟᱱᱟ᱾ ᱟᱨ ᱟᱭᱳ ᱢᱟ ᱵᱟᱭ ᱛᱩᱞ ᱫᱟᱲᱮᱭᱟᱜ ᱠᱟᱱᱟ, ᱦᱳᱭ, ᱦᱳᱭ᱾ ᱚᱱᱟᱛᱮ ᱱᱩᱭ ᱜᱚᱲᱚᱭ ᱵᱷᱮᱡᱟ ᱠᱟᱫᱮᱭᱟ᱾ ᱦᱳᱭ, ᱦᱳᱭ, ᱵᱷᱮᱡᱟ ᱠᱟᱫᱤᱧᱟ ᱠᱚ ᱤᱧ ᱠᱟᱹᱢᱤ ᱜᱚᱲᱚ ᱱᱚᱰᱮ᱾ ᱠᱟᱹᱢᱤ ᱜᱚᱲᱚ? ᱦᱳᱭ, ᱦᱳᱭ᱾ ᱟᱪᱪᱷᱟ, ᱞᱟᱹᱭ ᱢᱮᱥᱮ ᱪᱮᱫ ᱠᱟᱹᱢᱤᱢ ᱵᱟᱲᱟᱭᱟ? ᱤᱧ ᱵᱟᱲᱟᱭ ᱜᱤᱭᱟᱹᱧ ᱠᱟᱹᱢᱤ, ᱡᱚᱛᱚᱣᱟᱜ ᱠᱟᱹᱢᱤ᱾ ᱵᱟᱲᱟᱭ ᱜᱮᱭᱟ? ᱦᱳᱭ, ᱡᱚᱛᱚᱣᱟᱜ ᱠᱟᱹᱢᱤ ᱵᱟᱲᱟᱭ ᱜᱮᱭᱟ᱾ ᱟᱪᱪᱷᱟ, ᱢᱚᱴᱚᱱ ᱪᱚᱸᱫᱟᱢ ᱵᱟᱲᱟᱭᱟ? ᱦᱚᱸᱧ ᱵᱟᱲᱟᱭᱟ᱾ ᱦᱮᱸ? ᱵᱟᱲᱟᱭᱟᱹᱧ᱾ ᱵᱟᱲᱟᱭ ᱜᱮᱭᱟ? ᱦᱚᱸ᱾ ᱵᱟᱲᱟᱭ ᱜᱮᱭᱟ, ᱦᱮᱸ? ᱦᱚᱸ᱾ ᱥᱤᱵᱤᱞ ᱦᱚᱪᱚ ᱫᱟᱲᱮᱭᱟᱜᱼᱟ? ᱦᱚᱸ, ᱦᱚᱸ, ᱥᱤᱵᱤᱞ ᱦᱚᱪᱚ ᱫᱟᱲᱮᱭᱟᱜᱼᱟ᱾ ᱢᱚᱴᱚᱨ ᱪᱮᱫ, ᱚᱠᱟ ᱫᱚ ᱦᱟᱸᱜ ᱢᱚᱴᱚᱨ ᱢᱟᱥᱮ? ᱤᱭᱟᱹ, ᱚᱱᱮ ᱟᱹᱞᱩ ᱥᱟᱞᱟᱜ ᱠᱚ ᱢᱮᱥᱟ ᱠᱟᱛᱮ ᱠᱚ ᱩᱛᱩ ᱫᱚ, ᱢᱚᱴᱚᱨ᱾ ᱢᱚᱴᱚᱨ, ᱢᱚᱴᱚᱨ, ᱦᱳᱭ, ᱜᱷᱩᱜᱽᱱᱤᱢ ᱪᱚᱸᱫᱟᱭ ᱞᱟᱹᱜᱤᱫ ᱟᱵᱚ᱾ ᱦᱳᱭ, ᱦᱳᱭ, ᱦᱳᱭ᱾ ᱦᱳᱭ᱾ ᱜᱷᱩᱜᱽᱱᱤ ᱪᱚᱸᱫᱟ ᱞᱟᱝᱟᱭ, ᱟᱫᱚ ᱮᱢᱟ ᱞᱟᱝᱟᱭ, ᱚᱱᱟᱜᱮ ᱟᱡ ᱫᱚ ᱢᱚᱴᱚᱱᱮ ᱵᱩᱡᱷᱟᱹᱣ ᱠᱟᱜᱼᱟ᱾ ᱠᱟᱹᱥᱤ ᱡᱤᱞᱮᱢ ᱟᱸᱡᱚᱢ ᱠᱟᱜᱼᱟ ᱛᱤᱥ? ᱠᱟᱹᱥᱤ ᱡᱤᱞ? ᱠᱟᱹᱥᱤ ᱡᱤᱞ? ᱦᱳᱭ᱾ ᱵᱟᱢ ᱡᱚᱢ ᱵᱟᱲᱟ ᱠᱟᱜᱼᱟ ᱥᱮ? ᱫᱟᱢ ᱰᱷᱮᱨ ᱠᱷᱟᱹᱛᱤᱨ? ᱦᱳᱭ, ᱦᱳᱭ, ᱦᱳᱭ᱾ ᱧᱮᱞᱮᱫ ᱟᱢ? ᱵᱟᱭ ᱵᱟᱲᱟᱭᱟ, ᱱᱩᱭᱮ ᱵᱷᱮᱡᱟ ᱠᱟᱫᱮᱭᱟ ᱟᱢ ᱟᱫᱚ ᱦᱟᱸᱜ ᱛᱟᱞᱟ ᱛᱟᱞᱟ ᱨᱮ ᱤᱧᱤᱧ ᱞᱟᱹᱭ ᱧᱚᱜ ᱟᱭ ᱠᱷᱟᱱ ᱦᱚᱸ, ᱦᱚᱸ, ᱤᱭᱟᱹ, ᱪᱤᱠᱮᱱ ᱮᱢ ᱟᱸᱡᱚᱢ ᱠᱟᱜᱼᱟ? ᱪᱤᱠᱮᱱ? ᱦᱚᱸ᱾ ᱦᱮᱸ? ᱦᱚᱸ᱾ ᱵᱟᱲᱟᱭᱟ? ᱦᱮᱸ᱾ ᱪᱮᱫ ᱢᱟᱥᱮ ᱪᱤᱠᱮᱱ ᱫᱚ? ᱦᱮᱸ? ᱪᱮᱫ ᱫᱚ? ᱪᱮᱫ ᱵᱟ? ᱦᱮᱸ? ᱟᱵᱚ ᱫᱚ ᱤᱭᱟᱹ, ᱡᱟᱢᱲᱩ ᱡᱤᱞ ᱛᱚ? ᱡᱟᱢᱲᱩ ᱡᱤᱞ ᱫᱚ ᱪᱤᱠᱮᱱ, ᱪᱤᱠᱮᱱ ᱵᱤᱝ, ᱚᱱᱟ ᱥᱮᱨᱮᱧ ᱟᱸᱡᱚᱢ ᱠᱟᱜᱼᱟ᱾ ᱪᱤᱠᱮᱱ ᱵᱤᱝ᱾ ᱪᱤᱠᱮᱱ ᱵᱤᱝ, ᱦᱳᱭ, ᱦᱳᱭ᱾ ᱦᱳᱭ, ᱚᱱᱟ ᱜᱮ ᱞᱟᱹᱭᱮᱜᱼᱟ, ᱦᱳᱭ᱾ ᱪᱤᱠᱮᱱ ᱵᱤᱝ, ᱦᱟᱱᱛᱮ ᱵᱤᱧ ᱠᱚ ᱞᱟᱹᱭᱮᱜᱼᱟ᱾ ᱦᱮᱸ, ᱪᱤᱠᱮᱱ ᱵᱤᱝ᱾ ᱟᱫᱚ ᱚᱱᱟ ᱡᱟᱢᱲᱩᱭ ᱫᱚᱥ ᱠᱟᱜᱼᱟ᱾ ᱛᱟᱯᱚᱨᱮ ᱡᱟᱦᱟᱸ ᱠᱚᱨᱮ ᱠᱷᱟᱱ ᱡᱟᱦᱟᱸ ᱠᱚᱨᱮ, ᱦᱟᱯᱮ ᱟᱨᱦᱚᱸ ᱢᱤᱫᱴᱟᱝ ᱤᱧ ᱠᱩᱞᱤᱭᱟ᱾ ᱤᱭᱟᱹ, ᱯᱚᱱᱤᱨ, ᱯᱚᱱᱤᱨ ᱩᱛᱩᱢ ᱵᱟᱲᱟᱭᱟ? ᱯᱚᱱᱤᱨ? ᱯᱚᱱᱤᱨ? ᱦᱮᱸ? ᱦᱚᱧ ᱵᱟᱲᱟᱭᱟ᱾ ᱵᱟᱲᱟᱭᱟᱹᱧ, ᱵᱟᱲᱟᱭᱟᱹᱧ, ᱵᱟᱲᱟᱭᱟᱹᱧ᱾ ᱯᱚᱱᱤᱨ ᱫᱚ ᱚᱠᱟ ᱢᱟᱥᱮ? ᱦᱮᱸ? ᱚᱠᱟ ᱢᱟᱥᱮ ᱯᱚᱱᱤᱨ ᱫᱚ? ᱯᱚᱱᱤᱨ? ᱦᱮᱸ? ᱱᱚᱣᱟ ᱠᱟᱹᱲᱫᱤ ᱟᱲᱟᱜ ᱛᱚ? ᱵᱤᱥ ᱠᱚ ᱦᱮᱱᱟᱜᱼᱟ ᱥᱮ ᱵᱟᱝ? ᱵᱤᱥ ᱠᱚᱫᱚ ᱢᱮᱱᱟᱜ ᱜᱮᱭᱟ, ᱟᱫᱚ ᱚᱱᱟ ᱫᱚ ᱪᱮᱫᱟᱜ ᱟᱢ ᱫᱚᱢ ᱧᱩᱭᱟ? ᱚᱱᱟ ᱢᱟ ᱪᱩᱴᱤᱭᱟᱹ ᱠᱚᱞᱟᱝ ᱜᱚᱡᱮᱫ ᱠᱚᱫᱚ᱾ ᱧᱩ ᱜᱩᱡᱩᱜ ᱟᱹᱧ ᱤᱧ ᱫᱚ᱾ ᱪᱤᱠᱟᱹᱭᱮᱱᱟ? ᱪᱤᱠᱟᱹᱭᱮᱱ ᱛᱮ? ᱵᱟᱯᱟᱨᱮ, ᱠᱟᱹᱲᱫᱤ ᱟᱲᱟᱜ ᱮ ᱫᱚᱥ ᱠᱮᱜᱼᱟᱭ᱾ ᱮ ᱜᱚ, ᱚᱱᱟ ᱠᱚᱫᱚ ᱟᱞᱚᱢ ᱪᱤᱱᱛᱟᱹᱜᱼᱟ ᱥᱮ᱾ ᱞᱟᱹᱭ ᱤᱫᱤᱭᱟᱭ ᱞᱮᱠᱷᱟᱱ ᱜᱮ ᱤᱧ ᱜᱟᱱ ᱤᱫᱤ ᱜᱚᱫᱟᱭ᱾ ᱮ ᱫᱤᱫᱤ, ᱜᱟᱱ ᱦᱚᱸ ᱵᱟᱰᱟᱭᱟᱹᱧ, ᱤᱧ ᱪᱚᱸᱫᱟᱭᱟᱹᱧ᱾ ᱵᱟᱰᱟᱭ ᱜᱮ ᱵᱟᱰᱟᱭᱟ᱾ ᱦᱳᱭ, ᱪᱚᱸᱫᱟᱭ ᱢᱟ, ᱟᱹᱨᱩᱵ ᱯᱷᱟᱨᱪᱟᱜ ᱛᱮ ᱪᱮᱫ ᱮᱢ ᱪᱚᱸᱫᱟᱭᱮᱜᱼᱟ? ᱫᱮᱞᱟ ᱦᱤᱡᱩᱜ ᱵᱤᱱ, ᱦᱳᱭ᱾ ᱪᱚᱸᱫᱟᱭ ᱢᱮ, ᱵᱩᱡᱷᱟᱹᱣ᱾ ᱦᱮᱸ᱾ ᱥᱮᱛᱟᱜ ᱯᱟᱭᱟᱨ ᱨᱮ ᱚᱠᱟ ᱟᱢᱮᱢ ᱪᱚᱸᱫᱟᱭᱟ ᱥᱮ ᱱᱩᱭᱮ ᱪᱚᱸᱫᱟᱭᱟ ᱥᱮᱛᱟᱜ ᱵᱨᱮᱠᱯᱷᱟᱥᱴ? ᱱᱤᱛᱚᱜ ᱫᱚ ᱵᱨᱮᱠᱯᱷᱟᱥᱴ ᱤᱧ ᱪᱚᱸᱫᱟ ᱠᱟᱜᱼᱟ, ᱫᱷᱤᱱᱟᱹᱝ ᱠᱚ ᱦᱟᱸᱜ ᱪᱚᱸᱫᱟᱭᱟ᱾ ᱦᱳᱭ, ᱤᱧᱤᱧ ᱪᱚᱸᱫᱟᱭᱟ᱾ ᱫᱟᱠᱟ ᱪᱚᱸᱫᱟ ᱠᱚ ᱱᱟᱜ ᱩᱛᱩ ᱠᱚ ᱢᱮᱥᱟ᱾ ᱦᱳᱭ, ᱴᱷᱤᱠ ᱜᱮᱭᱟ᱾ ᱦᱳᱭ᱾ ᱩᱛᱩᱭ ᱢᱮ ᱦᱟᱸᱜ, ᱫᱷᱤᱱᱟᱹᱝ ᱩᱛᱟᱹᱨ ᱡᱚᱢ ᱦᱩᱭᱩᱜᱼᱟ, ᱪᱮᱫ ᱮᱢ ᱪᱚᱸᱫᱟᱭᱟ? ᱦᱮᱸ᱾ ᱦᱳᱭ, ᱢᱟ, ᱢᱟ᱾ ᱮ ᱜᱚ, ᱪᱮᱫ ᱮᱢ ᱪᱤᱠᱟᱹᱭᱮᱫᱼᱟ? ᱮ ᱜᱚ, ᱱᱚᱰᱮ ᱯᱟᱣᱰᱟᱨ ᱠᱟᱹᱴᱤᱡ ᱦᱤᱨᱤᱡ ᱞᱮᱱ ᱛᱤᱧᱟᱹ, ᱵᱩᱡᱷᱟᱹᱣ᱾ ᱯᱟᱣᱰᱟᱨ᱾ ᱟᱪᱪᱷᱟ, ᱤᱧᱤᱧ ᱥᱮᱱᱚᱜ ᱠᱟᱱᱟ ᱰᱤᱭᱩᱴᱤ, ᱦᱮᱸ? ᱦᱳᱭ, ᱛᱚᱵᱮ ᱢᱟ᱾ ᱦᱩᱭᱱᱟ? ᱟᱪᱪᱷᱟ, ᱱᱚᱣᱟ ᱵᱮᱜᱽ ᱨᱮ ᱡᱚᱛᱚ ᱰᱚᱠᱩᱢᱮᱱᱴ ᱠᱚᱢ ᱥᱟᱢᱵᱟᱣ ᱠᱟᱜ ᱛᱤᱧᱟᱹ ᱛᱚ? ᱦᱚᱸ, ᱡᱚᱛᱚᱣᱟᱜ ᱤᱧ ᱥᱟᱢᱵᱟᱣ ᱠᱟᱜ ᱛᱟᱢᱟ ᱜᱚ᱾ ᱦᱩᱭᱱᱟ? ᱚᱯᱷᱤᱥ ᱨᱮᱱᱟᱜ ᱠᱟᱜᱚᱡᱽ ᱯᱚᱛᱚᱨ ᱡᱚᱛᱚ ᱢᱮᱱᱟᱜᱼᱟ ᱛᱚ? ᱦᱚᱸ, ᱡᱚᱛᱚᱣᱟᱜ ᱜᱮ ᱢᱮᱱᱟᱜᱼᱟ᱾ ᱴᱷᱤᱠ ᱜᱮᱭᱟ, ᱢᱟᱲᱟᱝ ᱠᱟᱱᱟ, ᱦᱮᱸ? ᱦᱳᱭ, ᱫᱩ ᱛᱚᱵᱮ᱾ ᱫᱟᱠᱟ ᱫᱷᱤᱱᱟᱹᱝ ᱡᱮ ᱞᱚᱜᱚᱱ ᱜᱮ ᱦᱟᱸᱜ ᱤᱧ ᱦᱤᱡᱩᱜᱼᱟ 2ᱴᱟ ᱠᱚ ᱥᱮᱫ, ᱦᱳᱭ? ᱚ, ᱥᱮᱱᱚᱜ ᱠᱟᱹᱱᱟᱹᱧ, ᱦᱮᱸ? ᱦᱳᱭ, ᱫᱩ᱾ ᱵᱟᱭ ᱵᱟᱭ᱾ ᱵᱟᱭ ᱵᱟᱭ᱾ ᱥᱮᱱᱚᱜ ᱠᱟᱹᱱᱟᱹᱧ, ᱦᱮᱸ? ᱥᱮᱱᱚᱜ ᱠᱟᱹᱱᱟᱹᱧ, ᱦᱮᱸ? ᱦᱳᱭ, ᱥᱮᱱᱚᱜ ᱢᱮ, ᱵᱟᱭ ᱵᱟᱭ᱾ ᱦᱳᱭ, ᱵᱟᱭ ᱵᱟᱭ᱾ ᱥᱮᱱᱚᱜ ᱠᱟᱹᱱᱟᱹᱧ, ᱦᱮᱸ? ᱦᱳᱭ, ᱪᱟᱞᱟᱜ ᱢᱮ, ᱟᱫᱚ ᱪᱮᱫ ᱩᱱᱟᱹᱜ ᱫᱮᱠᱷᱟ ᱞᱟᱹᱭ ᱨᱮᱱᱟᱜ ᱫᱚ? ᱟᱫᱚ ᱵᱩᱡᱷᱟᱹᱣ ᱥᱮ, ᱥᱮᱱᱚᱜ ᱠᱟᱹᱱᱟᱹᱧ, ᱵᱩᱡᱷᱟᱹᱣ᱾ ᱵᱟᱠ, ᱟᱢ ᱦᱚᱸ᱾ ᱟᱫᱚ ᱥᱮᱱᱚᱜ ᱠᱟᱹᱱᱟᱹᱧ, ᱦᱮᱸ? ᱦᱳᱭ, ᱥᱮᱱᱚᱜ᱾ ᱚᱠᱟᱛᱮ? ᱚᱠᱟᱛᱮ? ᱞᱟᱲᱟ? ᱦᱮᱸ? ᱚᱠᱟᱛᱮ? ᱚᱠᱟᱛᱮᱢ ᱦᱮᱡ? ᱱᱚᱛᱮ ᱨᱮ ᱪᱩᱴᱤᱭᱟᱹ ᱜᱟᱨᱡᱟᱣᱮᱱᱟ ᱥᱮ ᱪᱤᱞᱤ? ᱰᱤᱥᱴᱟᱵ ᱪᱮᱛᱟᱱ ᱰᱤᱥᱴᱟᱵ, ᱥᱩᱠ ᱛᱮ ᱢᱤᱫᱴᱟᱝ ᱥᱮᱱᱚᱜ ᱵᱮᱲᱟ ᱨᱮ ᱨᱳᱢᱟᱱᱴᱤᱠ ᱦᱚᱸ ᱵᱟᱭ ᱠᱟᱛᱷᱟ ᱦᱚᱪᱚᱧ ᱠᱟᱱᱟ᱾ ᱪᱩᱴᱤᱭᱟᱹ ᱜᱟᱨᱡᱟᱣᱮᱱᱟ? ᱵᱟᱝᱟ, ᱪᱩᱴᱤᱭᱟᱹ ᱜᱟᱨᱡᱟᱣᱮᱱᱟ ᱱᱚᱛᱮ ᱨᱮ᱾ ᱚ ᱦᱚᱸ, ᱩᱱᱤ ᱯᱟᱱᱛᱮᱢ ᱦᱮᱡ ᱟᱠᱟᱱᱟ? ᱦᱳᱭ, ᱦᱳᱭ, ᱦᱳᱭ᱾ ᱟᱪᱪᱷᱟ, ᱴᱷᱤᱠ ᱜᱮᱭᱟ, ᱪᱚᱞᱚ ᱞᱟᱝ ᱯᱟᱱᱛᱮ ᱞᱮᱜᱮ, ᱚᱱᱮ ᱚᱱᱛᱮ ᱫᱟᱹᱲ ᱠᱟᱜᱼᱟᱭ᱾ ᱪᱚᱞᱚ, ᱪᱚᱞᱚ ᱞᱟᱝ ᱯᱟᱱᱛᱮ᱾ ᱪᱚᱞᱚ, ᱪᱚᱞᱚ, ᱪᱚᱞᱚ᱾ ᱮ, ᱫᱮᱞᱟ ᱥᱮ ᱞᱚᱜᱚᱱ ᱦᱤᱡᱩᱜ ᱢᱮ᱾ ᱦᱚᱸ, ᱦᱚᱸ, ᱪᱟᱞᱟᱜ ᱠᱟᱹᱱᱟᱹᱧ᱾ ᱤᱧ ᱵᱟᱹᱦᱩ ᱠᱷᱟᱹᱞᱤ ᱞᱚᱜᱚᱱ ᱪᱟᱵᱟᱭᱮᱱᱟᱭ᱾ ᱫᱮᱞᱟ ᱞᱚᱜᱚᱱ ᱦᱤᱡᱩᱜ ᱢᱮ, ᱞᱮᱴᱚᱜ ᱠᱟᱱ ᱫᱚᱞᱟᱝ᱾ ᱵᱟᱪᱷᱟᱣ ᱥᱟᱨᱮᱡ ᱦᱟᱸᱜ ᱞᱟᱝ ᱟᱹᱜᱩᱭᱟ ᱦᱟᱸᱜ ᱢᱩᱪᱟᱹᱫ ᱨᱮ᱾ ᱦᱚᱸ, ᱤᱱᱟᱹ ᱠᱚᱜᱮ ᱮᱱᱠᱷᱟᱱ᱾ ᱤᱭᱟᱹ, ᱱᱩᱭ ᱞᱟᱲᱚ ᱫᱚᱭ ᱚᱠᱟᱭᱮᱱᱟ? ᱞᱟᱲᱚ? ᱦᱳᱭ᱾ ᱮ ᱞᱟᱲᱚ! ᱞᱟᱲᱚ? ᱚᱠᱟᱭᱮᱱᱟᱢ? ᱫᱮᱞᱟ ᱥᱮ ᱦᱮᱡ ᱞᱮᱱ ᱢᱮ ᱥᱮ᱾ ᱚᱠᱟᱛᱮ ᱪᱟᱞᱟᱣᱮᱱᱟ ᱱᱩᱭ ᱜᱤᱫᱽᱨᱟᱹ ᱫᱚ? ᱮ ᱞᱟᱲᱚ! ᱮ ᱞᱟᱲᱚ! ᱦᱚᱸ ᱫᱤᱫᱤ᱾ ᱦᱚᱸ, ᱦᱚᱸ᱾ ᱪᱮᱫ ᱮᱢ ᱪᱤᱠᱟᱹᱭᱮᱫ ᱛᱟᱦᱮᱸ ᱚᱠᱟᱨᱮ? ᱦᱟᱱᱛᱮ ᱫᱟᱜ ᱟᱨᱮᱡ ᱥᱮᱫ ᱨᱤᱧ ᱛᱟᱦᱮᱸ ᱠᱟᱱ ᱛᱟᱦᱮᱸᱫ᱾ ᱫᱟᱜ ᱟᱨᱮᱡ ᱨᱮᱫᱚ ᱪᱮᱫ ᱮᱢ ᱪᱤᱠᱟᱹᱭᱮᱫ? ᱫᱤᱫᱤ, ᱴᱩᱠᱩᱡ ᱤᱧ ᱜᱟᱥᱟᱣᱮᱫ ᱛᱟᱦᱮᱸᱫ᱾ ᱤᱱᱟ, ᱤᱱᱟ, ᱡᱷᱚᱛᱚ ᱪᱟᱵᱟ ᱠᱮᱜᱼᱟ ᱱᱩᱭ ᱫᱚ᱾ ᱴᱩᱠᱩᱡ ᱫᱚᱠᱚ ᱜᱟᱥᱟᱣᱟ? ᱦᱮᱸ? ᱵᱟᱝ ᱢᱟ, ᱴᱩᱠᱩᱡ ᱫᱚᱠᱚ ᱜᱟᱥᱟᱣᱟ? ᱤᱱᱟ, ᱱᱩᱭ ᱫᱚ ᱡᱷᱚᱛᱚ ᱯᱩᱨᱟᱹ ᱨᱟᱹᱯᱩᱫ ᱪᱟᱵᱟᱭ ᱛᱤᱧᱟᱹ ᱦᱟᱸᱜ ᱴᱩᱠᱩᱡ ᱠᱚ ᱡᱷᱚᱛᱚ᱾ ᱦᱮᱸ? ᱴᱩᱠᱩᱡ ᱮᱢ ᱧᱮᱞ ᱟᱠᱟᱫ? ᱛᱤᱥ ᱠᱚ ᱜᱟᱥᱟᱣ ᱧᱮᱞ ᱟᱠᱟᱫ? ᱦᱮᱸ? ᱦᱮᱸ? ᱯᱷᱟᱨᱪᱟᱭᱮᱱᱟ ᱛᱚ? ᱯᱷᱟᱨᱪᱟᱭᱮᱱᱟ? ᱵᱟᱝᱟ ᱫᱤᱫᱤ, ᱚᱱᱟ ᱢᱟᱧ ᱜᱟᱥᱟᱣᱮᱫ ᱠᱷᱟᱱ ᱢᱟ ᱦᱮᱸᱫᱮ ᱜᱮ ᱩᱰᱩᱠᱚᱜ ᱠᱟᱱᱟ᱾ ᱟᱢ ᱵᱚᱠᱟ ᱜᱤᱫᱽᱨᱟᱹ ᱫᱚ ᱴᱩᱠᱩᱡ ᱫᱚ ᱪᱮᱫ ᱠᱚ ᱵᱟᱲᱟᱭᱟ? ᱪᱮᱫ ᱠᱚ ᱞᱟᱹᱭᱟ? ᱚᱱᱟ ᱫᱚ ᱴᱩᱠᱩᱡ ᱫᱚ ᱦᱮᱸᱫᱮ ᱜᱮ ᱚᱰᱚᱠᱚᱜᱼᱟ᱾ ᱟᱨ ᱰᱮᱠᱪᱤ ᱫᱚ ᱯᱩᱸᱰ ᱜᱮᱭᱟ᱾ ᱵᱩᱡᱷᱟᱹᱣ? ᱦᱮᱸ, ᱴᱩᱠᱩᱡ ᱨᱮᱫᱚ ᱦᱟᱺᱰᱤ ᱠᱚ ᱦᱟᱹᱨᱟ, ᱦᱳᱭ᱾ ᱰᱮᱠᱪᱤ ᱨᱮᱫᱚ ᱫᱟᱠᱟ ᱠᱚ ᱪᱚᱸᱫᱟᱭᱟ᱾ ᱦᱳᱭ᱾ ᱦᱮᱸ, ᱦᱮᱸ᱾ ᱪᱮᱫ ᱢᱟᱥᱮ, ᱟᱹᱞᱤᱧ ᱦᱟᱴ ᱥᱮᱱ ᱞᱤᱧ ᱪᱟᱞᱟᱜ ᱠᱟᱱᱟ᱾ ᱟᱢ ᱢᱟ ᱦᱟᱴ ᱦᱚᱸ ᱵᱟᱢ ᱫᱟᱲᱮᱭᱟᱜᱼᱟ᱾ ᱦᱮᱸ᱾ ᱪᱮᱫ ᱠᱚ ᱛᱟᱨᱟᱢ ᱟᱹᱜᱩᱭᱟ? ᱦᱟᱱᱟ ᱢᱤᱫᱴᱤᱡ ᱞᱟᱹᱭᱟᱭ ᱢᱮ, ᱦᱟᱱᱟ ᱟᱹᱜᱩᱭᱟ᱾ ᱱᱟᱣᱟᱭ ᱟᱹᱜᱩᱭᱟ᱾ ᱚᱲᱟᱜ ᱧᱮᱞ ᱦᱟᱛᱟᱲᱟᱜ ᱢᱮ, ᱦᱳᱭ᱾ ᱦᱮᱸ᱾ ᱟᱹᱞᱤᱧ ᱞᱤᱧ ᱪᱟᱞᱟᱜ ᱠᱟᱱᱟ, ᱦᱳᱭ᱾ ᱦᱮᱸ, ᱦᱮᱸ᱾ ᱚᱲᱟᱜ ᱨᱮᱜᱮ, ᱚᱠᱟ ᱥᱮᱱ ᱦᱚᱸ ᱟᱞᱚᱢ ᱪᱟᱞᱟᱜᱼᱟ ᱫᱟᱬᱟᱱ᱾ ᱦᱮᱸ, ᱫᱤᱫᱤ, ᱦᱮᱸ, ᱦᱮᱸ᱾ ᱫᱮᱞᱟ, ᱩᱞᱴᱟᱹ ᱯᱟᱞᱴᱟ ᱟᱞᱚᱢ ᱠᱟᱹᱢᱤᱭᱟ, ᱦᱳᱭ, ᱞᱟᱹᱭᱟᱢ ᱫᱮᱞᱟ, ᱫᱮᱞᱟ᱾ ᱦᱮᱸ, ᱦᱮᱸ, ᱴᱷᱤᱠ ᱜᱮᱭᱟ, ᱦᱮᱸ᱾ ᱡᱟᱦᱳ, ᱛᱮᱦᱮᱧ ᱠᱟᱹᱴᱤᱡ ᱞᱚᱜᱚᱱ ᱧᱚᱜ ᱠᱟᱹᱢᱤ ᱪᱟᱵᱟᱭᱮᱱᱟ᱾ ᱟᱹᱰᱤ ᱠᱩᱥᱤ ᱨᱮᱱᱟᱜ ᱠᱟᱛᱷᱟ᱾ ᱦᱟᱯᱮ, ᱪᱟᱞᱟᱣ ᱞᱮᱱ ᱜᱮ, ᱠᱟᱹᱴᱤᱡ ᱛᱟᱞᱟᱝ ᱮᱨᱟ ᱛᱤᱧᱤᱧ ᱫᱩᱞᱟᱹᱲ ᱧᱚᱜ ᱜᱮᱭᱟ᱾ ᱦᱟᱯᱮᱧ ᱪᱟᱞᱟᱣ ᱞᱮᱱ ᱜᱮ ᱞᱚᱜᱚᱱ ᱧᱚᱜ᱾ ᱮ ᱜᱚ! ᱮᱨᱟ ᱛᱤᱧ ᱫᱚ ᱱᱚᱰᱮ ᱜᱤᱛᱤᱡ ᱟᱠᱟᱱᱟᱭ, ᱞᱟᱸᱜᱟ ᱪᱟᱵᱟ ᱟᱠᱟᱱᱟᱭ ᱪᱮᱫ ᱪᱚᱝ᱾ ᱦᱟᱯᱮ, ᱱᱚᱣᱟ ᱚᱠᱛᱚ ᱨᱮᱜᱮ ᱦᱟᱯᱮ ᱠᱟᱹᱴᱤᱡ ᱤᱧ ᱨᱳᱢᱟᱱᱴᱤᱠ ᱧᱚᱜ ᱞᱮᱱ᱾ ᱤᱧ ᱛᱟᱺᱜᱤ ᱛᱟᱺᱜᱤ ᱛᱮ ᱞᱟᱸᱜᱟ ᱟᱠᱟᱱᱟᱭ ᱪᱮᱫ ᱪᱚᱝ, ᱟᱹᱲᱤᱥ ᱧᱚᱜ ᱟᱠᱟᱱᱟᱭ, ᱞᱮᱴ ᱧᱚᱜ ᱮᱱᱟᱹᱧ ᱥᱮ 5 ᱢᱤᱱᱤᱴ ᱜᱟᱱ, ᱚᱱᱟ ᱠᱷᱟᱹᱛᱤᱨ᱾ ᱭᱟ, ᱟᱢ ᱫᱚᱢ ᱪᱤᱠᱟᱹᱭᱟ ᱱᱚᱰᱮ? ᱤᱧ ᱱᱚᱰᱮᱧ ᱜᱤᱛᱤᱡ ᱟᱠᱟᱱᱟ, ᱟᱢ ᱫᱚᱢ ᱵᱩᱠᱲᱩᱭ ᱠᱤᱫᱤᱧᱟ᱾ ᱤᱥ, ᱢᱩᱲᱮ ᱚᱯᱩᱛᱟᱹᱨ ᱠᱮᱫ ᱛᱤᱧᱟ᱾ ᱭᱟ, ᱟᱢ ᱫᱤᱫᱤ ᱫᱚ ᱚᱠᱟ? ᱤᱧ ᱫᱤᱫᱤ ᱵᱟ? ᱦᱮᱸ? ᱤᱧ ᱫᱤᱫᱤ ᱟᱨ ᱟᱭᱳ ᱢᱟ ᱦᱟᱱᱛᱮ ᱫᱚᱠᱟᱱ ᱢᱟᱨᱠᱮᱴ ᱥᱮᱫ ᱠᱤᱱ ᱪᱟᱞᱟᱣ ᱟᱠᱟᱱᱟ᱾ ᱳ, ᱟᱢ ᱟᱫᱚ ᱱᱚᱰᱮᱢ ᱜᱤᱛᱤᱡ ᱡᱤᱨᱟᱹᱣ ᱟᱠᱟᱱᱟ ᱵᱟ? ᱦᱳᱭ, ᱱᱚᱰᱮᱧ ᱜᱤᱛᱤᱡ ᱡᱤᱨᱟᱹᱣ ᱞᱮᱱ ᱛᱟᱦᱮᱸᱫ᱾ ᱵᱟᱝ ᱜᱟᱱ ᱟᱠᱟᱱᱟ, ᱵᱟᱝ ᱜᱟᱱ ᱟᱠᱟᱱᱟ᱾ ᱪᱮᱫ ᱠᱚᱢ ᱪᱚᱸᱫᱟ ᱟᱠᱟᱫᱼᱟ ᱥᱮ ᱵᱟᱝ? ᱪᱚᱸᱫᱟ ᱫᱚ ᱫᱤᱫᱤ ᱛᱤᱠᱤᱱ ᱜᱮ ᱫᱚᱠᱟᱱ ᱠᱤᱱ ᱪᱟᱞᱟᱣ ᱟᱠᱟᱱ᱾ ᱩᱱᱠᱤᱱ ᱦᱮᱡ ᱯᱚᱨᱮ ᱪᱚᱸᱫᱟ ᱦᱩᱭᱩᱜᱼᱟ ᱵᱟᱝ? ᱦᱳᱭ, ᱦᱳᱭ᱾ ᱳᱦᱳ, ᱳᱦᱳ, ᱵᱚᱦᱚᱜ ᱠᱚᱢ ᱠᱷᱟᱨᱟᱯ ᱪᱟᱵᱟ ᱠᱮᱫ ᱛᱤᱧᱟ᱾ ᱢᱟ, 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 ᱜᱤᱛᱤᱡ ᱠᱚᱜ ᱢᱮ, ᱢᱟ᱾ ᱱᱩᱭ ᱢᱟᱹᱞᱤᱠ ᱛᱤᱧᱟᱝ ᱫᱚ ᱟᱹᱰᱤ ᱪᱷᱮᱸᱰᱟᱦᱟᱭ, ᱵᱩᱠᱲᱩ ᱵᱟᱲᱟᱧ ᱠᱟᱱᱟ᱾ ᱮ ᱞᱟᱞᱚ, ᱞᱟᱞᱚ, ᱮ ᱞᱟᱞᱚ, ᱦᱟᱯᱮ, ᱦᱟᱯᱮ ᱵᱚᱱ ᱛᱟᱢ᱾ ᱪᱮᱫ ᱮᱢ ᱠᱟᱹᱢᱤ? ᱤᱭᱟᱹ, ᱠᱤᱥᱟᱹᱬ ᱛᱮᱧᱟᱝ, ᱱᱚᱣᱟ ᱵᱟᱹᱞᱤᱧ ᱥᱟᱢᱴᱟᱣᱮᱜᱼᱟ᱾ ᱵᱟᱹᱞᱤᱢ ᱥᱟᱢᱴᱟᱣᱮᱜᱼᱟ, ᱱᱚᱰᱮ ᱫᱚ ᱚᱠᱚᱭ ᱢᱮᱱ ᱠᱟᱜ ᱢᱮ? ᱤᱭᱟᱹ, ᱢᱮᱱ ᱫᱚ ᱮᱱᱟᱝ ᱨᱮ ᱫᱤᱫᱤ ᱞᱟᱹᱭᱟᱫᱤᱧ ᱛᱟᱦᱮᱱᱟ᱾ ᱚ ᱦᱚ, ᱮᱱᱟᱝ ᱨᱮ ᱵᱟ? ᱦᱳᱭ᱾ ᱟᱪᱪᱷᱟ, ᱴᱷᱤᱠ ᱜᱮᱭᱟ, ᱱᱚᱣᱟ ᱦᱟᱸᱜ ᱤᱧᱤᱧ ᱥᱟᱢᱴᱟᱣᱮᱜᱼᱟ, ᱦᱮᱸ? ᱦᱮᱸ᱾ ᱤᱭᱟᱹ, ᱢᱤᱫᱴᱟᱝ ᱠᱟᱹᱢᱤ ᱛᱟᱞᱟᱝ ᱢᱮ, ᱦᱮᱸ? ᱮᱱᱟᱝ ᱠᱷᱚᱱᱮᱢ ᱠᱟᱹᱢᱤᱭᱮᱜᱼᱟ, ᱵᱩᱡᱷᱟᱹᱣ? ᱦᱮᱸ᱾ ᱟᱨ ᱯᱷᱤᱞᱢᱮᱢ ᱠᱩᱥᱤᱭᱟᱜ ᱜᱮᱭᱟ, ᱯᱷᱤᱞᱢ? ᱦᱮᱸ᱾ ᱦᱮᱸ, ᱠᱩᱥᱤᱭᱟᱜ ᱜᱮᱭᱟᱢ ᱥᱮ? ᱠᱩᱥᱤᱭᱟᱜ ᱜᱤᱭᱟᱹᱧ᱾ ᱚᱠᱚᱭ ᱦᱤᱨᱳᱢ ᱴᱷᱤᱠᱟᱹ ᱠᱟᱫᱮᱭᱟ? ᱤᱧ? ᱦᱮᱸ? ᱤᱧ ᱫᱚ ᱩᱲᱤᱭᱟ ᱥᱮ ᱦᱤᱱᱫᱤ? ᱤᱭᱟᱹ, ᱦᱤᱱᱫᱤ ᱨᱮᱱ᱾ ᱦᱤᱱᱫᱤ ᱢᱟ ᱤᱧ ᱢᱟ ᱤᱭᱟᱹ ᱛᱤᱧ ᱟᱹᱰᱤ ᱡᱳᱨ ᱥᱚᱞᱢᱚᱱ ᱠᱷᱟᱱ ᱟᱹᱰᱤ ᱡᱳᱨ ᱯᱚᱥᱚᱸᱫ᱾ ᱥᱚᱞᱢᱚᱱ ᱠᱷᱟᱱ ᱵᱟ? ᱦᱳᱭ᱾ ᱥᱚᱞᱢᱚᱱ ᱠᱷᱟᱱ᱾ ᱦᱳᱭ᱾ ᱟᱨ ᱥᱟᱦᱨᱩᱠᱷ ᱠᱷᱟᱱ? ᱦᱚᱸ, ᱥᱟᱦᱨᱩᱠᱷ ᱠᱷᱟᱱ ᱦᱚᱸᱧ ᱠᱩᱥᱤᱭᱟᱭ ᱜᱮᱭᱟ᱾ ᱛᱟᱯᱚᱨᱮ ᱚᱢᱤᱛᱟᱵᱷ ᱵᱚᱪᱪᱚᱱ? ᱚᱢᱤᱛᱟᱵᱷ ᱵᱚᱪᱪᱚᱱ ᱦᱚᱸᱧ ᱠᱩᱥᱤᱭᱟᱭ ᱜᱮᱭᱟ᱾ ᱩᱱᱤ ᱩᱥᱩᱞ ᱩᱥᱩᱞ᱾ ᱦᱳᱭ᱾ ᱟᱪᱪᱷᱟ, ᱴᱷᱤᱠ ᱜᱮᱭᱟ᱾ ᱠᱩᱥᱤᱭᱟᱠᱚᱣᱟᱢ ᱛᱚ? ᱟᱪᱪᱷᱟ, ᱴᱷᱤᱠ ᱜᱮᱭᱟ᱾ ᱥᱚᱞᱢᱚᱱ ᱠᱷᱟᱱᱟᱜ ᱢᱤᱫᱴᱟᱝ ᱤᱧ ᱞᱟᱜᱟᱣᱟᱢ ᱠᱟᱱᱟ, ᱦᱮᱸ? ᱟᱢ ᱚᱱᱮ ᱚᱸᱰᱮ ᱢᱩᱥᱲᱟᱹ ᱢᱮᱱᱟᱜᱼᱟ, ᱵᱩᱡᱷᱟᱹᱣ? ᱚᱱᱮ ᱚᱸᱰᱮ ᱟᱴᱮᱫ ᱢᱮ, ᱦᱩᱭᱱᱟ? ᱦᱮᱸ᱾ ᱚᱸᱰᱮ ᱫᱩᱲᱩᱵ ᱠᱟᱛᱮ ᱧᱮᱞ ᱛᱟᱞᱟᱝ ᱢᱮ, ᱦᱩᱭᱱᱟ? ᱦᱮᱸ᱾ ᱱᱚᱣᱟ ᱫᱚ ᱤᱧᱤᱧ ᱠᱟᱹᱢᱤ ᱜᱚᱫ ᱠᱟᱜᱼᱟ, ᱴᱮᱱᱥᱚᱱ ᱵᱟᱝ᱾ ᱠᱟᱹᱴᱤᱡ ᱩᱱᱟᱹᱜ ᱮᱢ ᱠᱟᱹᱢᱤᱭᱮᱜᱼᱟ, ᱠᱟᱹᱴᱤᱡ ᱯᱷᱩᱨᱛᱤ ᱦᱚᱸ ᱫᱚᱨᱠᱟᱨ ᱥᱮ? ᱦᱮᱸ᱾ ᱚᱱᱮ ᱦᱟᱸᱜ ᱯᱷᱤᱞᱢ ᱤᱧ ᱪᱟᱹᱞᱩᱣᱟᱢ ᱠᱟᱱᱟ, ᱦᱮᱸ? ᱦᱮᱸ᱾ ᱥᱚᱞᱢᱚᱱ ᱠᱷᱟᱱᱟᱜ, ᱦᱮᱸ? ᱦᱮᱸ᱾ ᱡᱟ ᱦᱩᱭᱩᱜ, ᱟᱹᱰᱤ ᱰᱷᱮᱨ ᱞᱟᱝ ᱦᱟᱛᱟᱣ ᱠᱮᱜᱼᱟ᱾ ᱟᱹᱰᱤ ᱰᱷᱮᱨ ᱟᱲᱟᱜ ᱠᱚ, ᱥᱟᱠᱟᱢ ᱠᱚ ᱯᱩᱨᱟᱹ᱾ ᱱᱤᱛᱚᱜ ᱢᱟ ᱵᱟᱦᱟ ᱠᱚ ᱯᱩᱨᱟᱹ ᱥᱚᱥᱛᱟ ᱟᱠᱟᱱᱟ᱾ ᱯᱩᱨᱟᱹ ᱥᱚᱥᱛᱟ ᱟᱠᱟᱱᱟ᱾ 10 ᱴᱟᱠᱟ᱾ ᱦᱮᱸ, ᱯᱩᱨᱟᱹ 10 ᱴᱟᱠᱟ, ᱚᱱᱟᱛᱮ ᱵᱟᱨᱭᱟ ᱜᱟᱱᱤᱧ ᱟᱹᱜᱩ ᱠᱮᱜᱼᱟ᱾ ᱤᱭᱟᱹ, ᱦᱟᱸᱰᱮ ᱦᱚᱯᱚᱱ ᱢᱮ ᱠᱟᱹᱢᱤᱭᱮᱜᱼᱟ᱾ ᱦᱮᱸ, ᱤᱧ ᱦᱟᱸᱰᱮ ᱞᱟᱲᱟ ᱦᱟᱸᱰᱮ ᱯᱷᱤᱞᱢ ᱧᱮᱞ ᱡᱚᱝᱟᱜ ᱠᱟᱱᱟ᱾ ᱪᱮᱫ ᱪᱟᱹᱞᱩ ᱟᱠᱟᱱᱟ? ᱞᱟᱲᱚ! ᱮ ᱞᱟᱲᱚ! ᱮ ᱞᱟᱲᱚ! ᱮ ᱞᱟᱲᱚ! ᱞᱟᱲᱚ! ᱮ ᱞᱟᱲᱚ! ᱪᱤᱠᱟᱹᱭᱟ ᱵᱟᱹᱵᱩ? ᱱᱚᱰᱮ ᱜᱤᱛᱤᱡ ᱠᱟᱛᱮ ᱪᱮᱫ ᱮᱢ ᱪᱤᱠᱟᱹᱭᱮᱜᱼᱟ? ᱟᱹᱰᱤ ᱪᱮᱦᱨᱟ ᱠᱚᱢ ᱥᱟᱱᱟᱢ ᱠᱟᱱ ᱛᱟᱦᱮᱱᱟ, ᱯᱷᱤᱞᱢ ᱮᱢ ᱧᱮᱞᱮᱜᱼᱟ ᱵᱟ? ᱦᱮᱸ? ᱤᱭᱟᱹ, ᱫᱤᱫᱤ, ᱦᱳᱭ, ᱤᱧ ᱯᱷᱤᱞᱢ ᱧᱮᱞᱮᱫ ᱛᱟᱦᱮᱸᱫ᱾ ᱪᱮᱫ ᱠᱷᱟᱹᱛᱤᱨᱮᱢ ᱧᱮᱞᱮᱜᱼᱟ? ᱱᱚᱣᱟ ᱠᱷᱟᱹᱛᱤᱨ ᱤᱧ ᱵᱟᱵᱟᱭ ᱵᱷᱮᱡᱟ ᱟᱠᱟᱫ ᱢᱮᱭᱟ᱾ ᱦᱮᱸ? ᱤᱭᱟᱹ, ᱵᱟᱝᱟ ᱫᱤᱫᱤ, ᱤᱭᱟᱹ, ᱵᱟᱝᱟ ᱥᱮ, ᱤᱭᱟᱹ, ᱠᱤᱥᱟᱹᱬ ᱛᱮᱧᱟᱝ, ᱦᱮᱸ᱾ ᱠᱤᱥᱟᱹᱬ ᱛᱮᱧᱟᱝ ᱢᱳᱵᱟᱭᱤᱞ ᱮ ᱮᱢᱟᱫᱤᱧ ᱛᱮ ᱢᱤᱛᱟᱹᱧ ᱠᱟᱱᱟ, "ᱫᱩ, ᱟᱢ ᱫᱚ ᱯᱷᱤᱞᱢ ᱧᱮᱞ ᱢᱮ᱾" ᱦᱳᱭ, ᱦᱳᱭ, ᱠᱚᱢ ᱵᱟᱝᱟ, ᱩᱱᱤ ᱮᱢᱟᱢᱟᱭ, ᱤᱭᱟᱹ, ᱯᱷᱳᱱ ᱢᱟᱥᱮ᱾ ᱦᱮᱸ? ᱵᱮᱥ ᱛᱮ ᱨᱚᱲ ᱠᱟᱜ ᱢᱮᱭᱟ ᱥᱮ ᱢᱟᱲᱟᱝ? ᱦᱳᱭ᱾ ᱦᱮᱸ? ᱵᱟᱝᱟ, ᱤᱭᱟᱹ, ᱫᱤᱫᱤ, ᱤᱧ ᱚᱸᱰᱮ ᱠᱟᱹᱢᱤ ᱛᱟᱦᱮᱸ ᱥᱮ᱾ ᱰᱷᱮᱨᱮᱢ ᱟᱞᱟᱫᱟᱱᱟ᱾ ᱪᱮᱫ ᱦᱚᱸ ᱵᱟᱝ ᱢᱮᱛᱟᱢ ᱠᱟᱱ ᱛᱮ ᱴᱷᱤᱠ ᱜᱮᱢ ᱵᱩᱡᱷᱟᱹᱣᱮᱫᱼᱟ ᱵᱟᱥᱮ? ᱱᱚᱰᱮ ᱟᱢ ᱵᱟᱹᱵᱩ ᱨᱮ᱾ ᱯᱷᱤᱞᱢ ᱮ ᱧᱮᱞᱮᱫᱼᱟ, ᱵᱟᱵᱟ, ᱵᱟᱵᱟ᱾ ᱮ ᱜᱚ, ᱦᱮᱡ ᱞᱮᱱ ᱢᱮᱥᱮ᱾ ᱦᱤᱡᱩᱜ ᱢᱮᱥᱮ ᱵᱟᱹᱵᱩ᱾ ᱵᱟᱹᱵᱩ, ᱦᱤᱡᱩᱜ ᱢᱮᱥᱮ᱾ ᱪᱮᱫ ᱮ ᱞᱟᱹᱭᱟ? ᱠᱤᱥᱟᱹᱬ ᱦᱚᱲ ᱦᱩᱭ ᱠᱟᱛᱮ ᱱᱩᱭᱮᱢ ᱠᱟᱹᱢᱤ ᱦᱚᱪᱚᱭᱮ ᱠᱟᱱᱟ᱾ ᱯᱷᱳᱱ ᱟᱢᱮᱢ ᱮᱢ ᱠᱟᱣᱫᱮᱭᱟ ᱞᱟᱹᱭᱮᱜᱼᱟ᱾ ᱦᱮᱸ? ᱪᱮᱫ ᱪᱤᱠᱟᱹᱭᱮᱱᱟ ᱞᱮ? ᱤᱭᱟᱹ, ᱯᱷᱳᱱ ᱮᱢ ᱮᱢ ᱠᱟᱣᱫᱮᱭᱟ ᱵᱟ? ᱤᱭᱟᱹ, ᱵᱟ᱾ ᱯᱷᱳᱱ ᱵᱟ? ᱦᱮᱸ? ᱯᱚᱠᱮᱴ ᱨᱮ ᱛᱟᱦᱮᱸ᱾ ᱚ, ᱰᱤᱭᱩᱴᱤ ᱠᱷᱚᱱᱤᱧ ᱦᱮᱡ ᱮᱱᱟ, ᱚᱱᱟ ᱫᱚᱦᱚ ᱞᱮᱜᱼᱟ ᱚᱱᱮ ᱚᱸᱰᱮ᱾ ᱟᱪᱪᱷᱟ, ᱟᱪᱪᱷᱟ᱾ ᱤᱧ ᱢᱟ ᱱᱚᱰᱮᱧ ᱫᱚᱦᱚ ᱠᱮᱫ ᱛᱮ ᱤᱧ ᱢᱟ ᱠᱟᱹᱢᱤᱧ ᱪᱷᱩᱴᱟᱹᱣ᱾ ᱢᱟ ᱟᱫᱚ ᱢᱟᱱᱮ ᱤᱧ ᱠᱟᱹᱢᱤᱧ ᱪᱷᱩᱴᱟᱹᱣ ᱠᱟᱱᱟ, ᱜᱚᱲᱚ ᱦᱚᱸ ᱵᱟᱭ ᱜᱚᱲᱚᱣᱟᱹᱧ ᱠᱟᱱᱟ᱾ ᱟᱹᱰᱤ ᱫᱩᱠ ᱢᱟᱲᱟᱝ ᱨᱤᱧ ᱵᱟᱲᱟᱭ ᱞᱮᱠᱷᱟᱱ ᱥᱮ, ᱱᱩᱭ ᱫᱚ ᱞᱟᱜᱟ ᱚᱰᱚᱠ ᱠᱮ ᱠᱮᱭᱟ᱾ ᱤᱧ ᱜᱤᱫᱽᱨᱟᱹ ᱜᱮᱢ ᱠᱷᱟᱴᱟᱣ ᱦᱚᱪᱚᱭ ᱠᱟᱱᱟ, ᱟᱢ ᱫᱚ ᱥᱩᱫᱷᱩ ᱠᱷᱟᱹᱞᱤ ᱠᱷᱟᱹᱞᱤ ᱱᱚᱣᱟ ᱚᱲᱟᱜ ᱨᱮᱫᱚ ᱢᱮᱱᱟᱢᱟ᱾ ᱵᱟᱝ, ᱥᱩᱫᱷᱩ ᱠᱷᱟᱹᱞᱤ ᱫᱟᱜ᱾ ᱵᱟᱝ, ᱥᱩᱫᱷᱩ ᱵᱟᱝ, ᱠᱷᱟᱹᱞᱤ ᱥᱮ ᱛᱮᱦᱮᱧ ᱢᱮᱛᱟᱢ ᱠᱟᱱᱟ, ᱵᱮᱰᱤ ᱯᱚᱛᱨᱚ ᱥᱚᱡᱽ ᱛᱟᱢ ᱟᱨ ᱩᱴᱷᱟᱹᱜ ᱢᱮ᱾ ᱩᱴᱷᱟᱹᱜ ᱢᱮ, ᱤᱧ ᱫᱚᱨᱠᱟᱨ ᱵᱟᱝ᱾ ᱩᱴᱷᱟᱹᱜ ᱢᱮ᱾ ᱮᱞᱟ, ᱤᱭᱟᱹ, ᱞᱟᱲᱟ, ᱭᱟ, ᱵᱟᱝ᱾ ᱫᱟᱞ ᱢᱮᱭᱟ ᱠᱚ, ᱟᱹᱰᱤ ᱚᱯᱚᱢᱟᱱ, ᱤᱭᱟᱹ, ᱟᱢ ᱥᱟᱵ ᱛᱮ ᱩᱴᱷᱟᱹᱜ ᱢᱮ᱾ ᱩᱴᱷᱟᱹᱜ ᱢᱮ, ᱢᱮᱛᱟᱢ ᱠᱟᱱᱟ᱾ ᱠᱤᱥᱟᱹᱬ ᱛᱮᱧᱟᱝ, ᱟᱢ ᱜᱮᱢ ᱵᱷᱮᱡᱟ ᱠᱤᱫᱤᱧᱟ᱾ ᱟᱢ ᱩᱴᱷᱟᱹᱜ, ᱤᱭᱟᱹ, ᱡᱷᱚᱛᱚ ᱱᱤᱛᱚᱜ ᱫᱚ ᱟᱢ ᱛᱮᱧᱟᱝ ᱴᱷᱮᱱ, ᱤᱭᱟᱹ, ᱫᱷᱚᱥᱮᱢ ᱞᱟᱜᱟᱣᱟ᱾ ᱩᱴᱷᱟᱹᱜ ᱢᱮ, ᱢᱮᱛᱟᱢ ᱠᱟᱱᱟ᱾ ᱫᱟᱞ ᱢᱮᱭᱟ ᱠᱚ ᱵᱟᱠᱷᱟᱡ᱾ ᱟᱢ ᱛᱟᱦᱮᱸ ᱛᱩᱞᱩᱡ ᱱᱚᱰᱮ ᱢᱳᱵᱟᱭᱤᱞ ᱮᱢ ᱧᱮᱞᱟ, ᱤᱧᱤᱡ ᱜᱤᱫᱽᱨᱟᱹᱢ ᱠᱷᱟᱴᱟᱣ ᱦᱚᱪᱚᱭᱮ ᱠᱟᱱᱟ᱾ ᱦᱮᱸ? ᱠᱷᱟᱴᱟᱣ ᱦᱚᱪᱚᱭᱮ ᱠᱟᱱᱟ᱾ ᱞᱟᱲᱟ ᱫᱚ᱾ ᱟᱢ ᱦᱚᱸ ᱟᱹᱰᱤ ᱡᱳᱨ ᱱᱩᱭᱟᱜ ᱜᱩᱛᱤᱭᱟᱜ ᱠᱟᱛᱷᱟ ᱛᱮ ᱪᱟᱞᱟᱣ ᱠᱟᱛᱮ ᱦᱟᱸᱰᱮᱢ ᱠᱟᱹᱢᱤᱭᱟ᱾ ᱠᱟᱹᱢᱤ᱾ ᱵᱟᱝᱟ, ᱵᱟᱝᱟ᱾ ᱦᱮᱸ? ᱤᱧ ᱫᱚ, ᱱᱩᱭ ᱫᱚ ᱵᱟᱭ ᱜᱚᱲᱚ ᱠᱟᱣᱫᱤᱧᱟ ᱥᱮ, ᱤᱧ ᱫᱚ ᱤᱧ ᱛᱤᱧ ᱪᱷᱩᱴᱟᱹᱣ ᱟᱠᱟᱱᱟ ᱥᱮ᱾ ᱟᱢ ᱛᱮᱢ ᱪᱷᱩᱴᱟᱹᱣ ᱟᱠᱟᱱᱟ᱾ ᱪᱮᱫᱟᱜ ᱮᱢ ᱪᱷᱩᱴᱟᱹᱣᱟ? ᱚᱱᱟ ᱠᱷᱟᱹᱛᱤᱨ ᱠᱟᱹᱢᱤ ᱤᱧ ᱟᱹᱜᱩ ᱠᱟᱫᱮᱭᱟ ᱯᱟᱨᱟ᱾ ᱟᱫᱚ ᱱᱩᱭ ᱢᱟ ᱧᱮᱞ ᱠᱟᱛᱮ ᱚᱠᱟᱭᱮᱱ ᱛᱟᱨ ᱤᱧ ᱯᱟᱱᱛᱮ ᱵᱟᱲᱟ ᱠᱮᱫᱮᱭᱟ᱾ ᱦᱟᱭ ᱨᱮ, ᱦᱟᱭ ᱨᱮ, ᱦᱟᱭ ᱨᱮ᱾ ᱟᱡᱟ ᱠᱟᱹᱢᱤ᱾ ᱪᱚᱞ, ᱪᱚᱞ᱾ ᱩᱛᱤ ᱵᱚᱫᱢᱟᱥ ᱜᱤᱫᱽᱨᱟᱹ ᱠᱟᱱᱟ, ᱩᱛᱤ ᱵᱚᱫᱢᱟᱥ᱾ ᱫᱮᱞᱟ, ᱫᱮᱞᱟ᱾ ᱞᱟᱜᱮ, ᱞᱟᱜᱮ ᱵᱤᱫᱟᱹᱭ ᱵᱤᱱ, ᱩᱱᱤ ᱚᱲᱟᱜ ᱨᱮ ᱟᱞᱚᱵᱤᱱ ᱫᱚᱦᱚᱭᱟ᱾ ᱦᱳᱭ, ᱦᱳᱭ, ᱫᱮᱞᱟ᱾ ᱮ ᱜᱚ, ᱮ ᱜᱚ, ᱛᱤᱱᱟᱹᱜ ᱮᱢ ᱰᱮᱨᱤᱭᱟ, ᱞᱚᱜᱚᱱ ᱟᱹᱜᱩᱭ ᱢᱮᱥᱮ᱾ ᱱᱩᱭ ᱜᱤᱫᱽᱨᱟᱹ ᱦᱚᱸ ᱮᱱᱟᱱ ᱨᱮ ᱞᱟᱹᱭ ᱠᱟᱣᱫᱟ, ᱱᱤᱛ ᱦᱚᱸ ᱵᱟᱭ ᱟᱹᱜᱩᱭᱮᱫᱼᱟ ᱪᱟ ᱜᱮ᱾ ᱫᱮᱞᱟ ᱥᱮ ᱞᱚᱜᱚᱱ ᱟᱹᱜᱩᱭ ᱢᱮ, ᱟᱭᱳ ᱵᱮᱥ ᱜᱮ ᱵᱟᱭ ᱵᱩᱡᱷᱟᱹᱣᱮᱫ ᱫᱚ᱾ ᱮ ᱵᱟᱹᱵᱩ, ᱫᱟ ᱥᱮ ᱞᱚᱜᱚᱱ ᱟᱹᱜᱩ ᱦᱚᱫ ᱢᱮ᱾ ᱪᱟᱞᱟᱜ ᱠᱟᱹᱱᱟᱹᱧ ᱱᱚᱜᱼᱚᱭ, ᱱᱚᱜᱼᱚᱭ ᱤᱧ ᱥᱮᱱᱚᱜ ᱠᱟᱱ ᱜᱮᱭᱟ᱾ ᱪᱮᱫ ᱩᱱᱟᱹᱜ ᱱᱤᱡ ᱡᱟᱞᱟ ᱫᱚᱢ ᱛᱟᱲᱟᱢ ᱟᱠᱟᱫ, ᱞᱟᱹᱭ ᱢᱮᱥᱮ? ᱱᱤᱡ ᱡᱟᱞᱟᱢ ᱛᱟᱲᱟᱢ ᱟᱠᱟᱫ ᱫᱚ ᱵᱟᱹᱵᱩ᱾ ᱠᱷᱟᱹᱞᱤ ᱱᱤᱡ ᱡᱟᱞᱟ᱾ ᱟᱨᱮᱡ ᱟᱹᱵᱤᱱᱟᱹᱧ ᱦᱟᱸᱜ, ᱟᱞᱚᱵᱤᱱ ᱨᱟᱹᱜᱤ ᱦᱚᱪᱚᱧᱟ᱾ ᱪᱮᱫ ᱚᱱᱠᱟ ᱫᱚᱢ ᱨᱟᱹᱜᱤᱜ ᱠᱟᱱᱟ ᱦᱮᱸ? ᱪᱮᱫ ᱨᱟᱹᱜᱤᱜ ᱠᱟᱹᱱᱟᱹᱧ? ᱤᱧ ᱫᱚ ᱪᱤᱞᱤ ᱤᱭᱟᱹ ᱜᱩᱛᱤ ᱵᱤᱱ ᱧᱟᱢ ᱠᱟᱫᱤᱧᱟ ᱵᱟ? ᱜᱩᱛᱤ ᱫᱚ ᱵᱟᱝᱟ, ᱟᱫᱚ ᱚᱠᱚᱭ ᱪᱚᱸᱫᱟᱭᱟ ᱞᱟᱹᱭ ᱢᱮᱥᱮ? ᱤᱧ ᱢᱟ ᱟᱭᱳ ᱱᱚᱰᱮ ᱠᱟᱴᱟᱧ ᱢᱟᱹᱞᱤᱥᱮᱫ ᱛᱟᱭᱟ᱾ ᱮ ᱵᱟᱵᱟ᱾ ᱟᱨ ᱟᱭᱳ ᱢᱟᱭ ᱨᱩᱣᱟᱹᱜ ᱠᱟᱱᱟ᱾ ᱟᱢ ᱢᱟ ᱱᱚᱰᱮᱢ ᱧᱮᱞ ᱫᱟᱲᱮᱭᱟᱜ ᱠᱟᱱ ᱜᱮᱭᱟ, ᱤᱧᱟᱹᱜ ᱦᱚᱲᱢᱚ ᱴᱷᱤᱠ ᱵᱟᱹᱱᱩᱜᱼᱟ᱾ ᱟᱨ ᱵᱟᱹᱦᱩ ᱦᱚᱸ ᱱᱚᱰᱮ ᱤᱧᱮ ᱤᱥᱠᱤᱨ ᱵᱟᱲᱟᱣᱟᱹᱧ ᱠᱟᱱᱟ᱾ ᱟᱪᱪᱷᱟ, ᱵᱟᱨ ᱦᱚᱲ ᱱᱚᱰᱮ ᱠᱟᱹᱢᱤ ᱨᱮᱵᱤᱱ ᱞᱟᱜᱟᱣ? ᱠᱟᱹᱢᱤ ᱨᱮᱞᱤᱧ ᱞᱟᱜᱟᱣᱮᱱᱟ᱾ ᱦᱮᱸ᱾ ᱟᱫᱚ ᱚᱱᱟ ᱠᱟᱹᱢᱤ ᱫᱚ ᱚᱠᱚᱭ ᱠᱟᱹᱢᱤᱭᱟ? ᱟᱢ ᱯᱷᱟᱸᱠᱟ ᱢᱮᱱᱟᱜ ᱢᱮ, ᱟᱢ ᱪᱷᱩᱴᱟᱹᱣ ᱦᱟᱛᱟᱲ ᱢᱮᱥᱮ ᱵᱟᱨᱥᱤᱧ ᱪᱟᱦᱟ ᱠᱚᱧ ᱵᱮᱱᱟᱣᱟ, ᱩᱛᱩ ᱠᱚᱦᱚᱸ ᱤᱧ ᱜᱤᱧ ᱪᱚᱸᱫᱟ ᱦᱟᱛᱟᱲᱟ, ᱫᱟᱠᱟ ᱦᱚᱸ᱾ ᱚᱠᱚᱭ ᱪᱚᱸᱫᱟᱭᱟ? ᱦᱮᱸ ᱜᱚ, ᱞᱟᱹᱭ ᱢᱮᱥᱮ, ᱚᱲᱟᱜ ᱨᱮ ᱛᱤᱱᱟᱹᱜ ᱦᱚᱲ ᱟᱵᱚ? ᱯᱮ ᱦᱚᱲ ᱜᱮᱭᱟ ᱵᱚ᱾ ᱤᱧ ᱵᱮᱥᱤᱧ ᱛᱟᱦᱮᱸ ᱞᱮᱠᱷᱟᱱ ᱢᱟ ᱤᱧ ᱜᱤᱧ ᱪᱚᱸᱫᱟ ᱵᱟᱲᱟ ᱠᱮᱭᱟ᱾ ᱚᱱᱟ ᱴᱷᱤᱠ ᱠᱟᱛᱷᱟ ᱡᱮ, ᱢᱤᱫ ᱫᱤᱱ ᱢᱟ ᱦᱟᱸᱜ ᱦᱚᱞᱟ ᱢᱟᱧ ᱪᱚᱸᱫᱟ ᱠᱮᱜᱼᱟ ᱤᱧ ᱜᱮ, ᱟᱨ ᱛᱮᱦᱮᱧ ᱦᱚᱸᱧ ᱪᱚᱸᱫᱟᱭᱟ, ᱟᱨᱦᱚᱸ ᱛᱤᱱᱟᱹᱜ ᱫᱤᱱ ᱪᱚᱸᱫᱟ ᱦᱩᱭᱩᱜᱼᱟ? ᱟᱭᱳ ᱵᱮᱥᱚᱜ ᱵᱷᱳᱨ ᱫᱚ ᱪᱚᱸᱫᱟ ᱵᱟᱲᱟ᱾ ᱤᱧ ᱵᱮᱥᱚᱜ ᱵᱷᱳᱨ ᱫᱚ ᱟᱢ ᱜᱮ ᱪᱚᱸᱫᱟ ᱵᱟᱲᱟ ᱦᱟᱛᱟᱲ ᱢᱮ, ᱦᱳᱭ᱾ ᱟᱫᱚ ᱱᱟᱦᱟᱜ ᱤᱧ ᱜᱤᱧ ᱪᱚᱸᱫᱟᱭᱟ ᱱᱟᱦᱟᱜ᱾ ᱟᱪᱪᱷᱟ, ᱟᱪᱪᱷᱟ᱾ ᱧᱮᱞ ᱢᱮᱥᱮ ᱚᱠᱟ ᱞᱮᱠᱟᱭ ᱧᱮᱞ ᱪᱟᱵᱟᱭᱮᱱᱟ᱾ ᱟᱫᱚ ᱟᱢ ᱜᱤᱫᱽᱨᱟᱹ ᱦᱚᱸ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱱᱚᱝᱠᱟ ᱦᱚᱯᱚᱱ ᱢᱮ ᱫᱚ᱾ ᱦᱚᱯᱚᱱ ᱢᱮᱢ ᱡᱚᱱᱢᱚ ᱟᱠᱟᱫᱮᱭᱟ, ᱧᱮᱞᱮ ᱢᱮ ᱚᱠᱟ ᱞᱮᱠᱟᱭ᱾ ᱫᱮ ᱵᱟᱹᱵᱩ, ᱫᱮ, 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 ᱪᱟ ᱠᱟᱹᱴᱤᱡ ᱧᱩ ᱥᱟᱱᱟᱧ ᱠᱟᱱᱟ᱾ ᱱᱮ, ᱱᱮ, ᱱᱮ᱾ ᱫᱮ, ᱫᱮ, ᱱᱚᱛᱮᱧ ᱢᱮ, ᱱᱚᱛᱮᱧ ᱢᱮ᱾ ᱵᱮᱨᱮᱫ ᱠᱟᱛᱮ ᱦᱤᱡᱩᱜ ᱢᱮᱥᱮ᱾ ᱱᱮ, ᱱᱚᱰᱮ ᱠᱷᱚᱱ᱾ ᱪᱮᱫ ᱦᱚᱲᱢᱚ ᱠᱚ ᱦᱟᱹᱥᱩ ᱠᱟᱱᱟ᱾ ᱯᱩᱨᱟᱹ ᱢᱩᱥᱠᱤᱞ ᱪᱟᱵᱟᱭᱮᱱᱟᱹᱧ᱾ ᱢᱩᱪᱟᱹᱫ ᱨᱮ ᱤᱧ ᱜᱮ ᱪᱚᱸᱫᱟ ᱵᱟᱥᱟᱝ ᱠᱟᱹᱢᱤ ᱠᱚᱨᱟᱣ ᱦᱩᱭᱟᱹᱧ ᱠᱟᱱᱟ᱾ ᱪᱮᱫ ᱤᱧ ᱪᱤᱠᱟᱹᱭᱟ? ᱥᱟᱹᱨᱤᱜᱮ ᱱᱚᱣᱟ ᱜᱮ ᱦᱩᱭ ᱨᱮᱱᱟᱜ ᱛᱟᱦᱮᱸ ᱠᱟᱱᱟ, ᱪᱮᱫᱟᱜ ᱥᱮ ᱢᱟᱲᱟᱝ ᱜᱩᱛᱤ ᱛᱟᱦᱮᱸ ᱠᱟᱱᱟᱭ, ᱵᱮᱥ ᱵᱟᱹᱧ ᱵᱩᱡᱷᱟᱹᱣ ᱞᱮᱫᱮᱭᱟ᱾ ᱩᱱᱤ ᱡᱚᱠᱷᱚᱱᱤᱧ ᱞᱟᱜᱟ ᱚᱰᱚᱠ ᱠᱮᱫᱮᱭᱟ ᱤᱧᱟᱹᱜ ᱵᱩᱫᱷᱤ ᱛᱮᱜᱮ ᱠᱟᱭᱫᱟ ᱠᱟᱛᱮ, ᱱᱤᱛᱚᱜ ᱤᱧ ᱜᱮ ᱩᱱᱤᱭᱟᱜ ᱠᱟᱹᱢᱤ ᱠᱚᱨᱟᱣ ᱦᱩᱭᱤᱧ ᱠᱟᱱᱟ᱾ ᱚᱱᱟ ᱠᱷᱟᱹᱛᱤᱨ ᱢᱤᱫᱴᱟᱝ ᱠᱟᱛᱷᱟ ᱠᱚ ᱢᱮᱱᱟ, ᱡᱟᱦᱟᱸᱭ ᱩᱭᱦᱟᱹᱨᱟᱭ ᱦᱚᱲᱟᱜ ᱵᱟᱹᱲᱤᱡ, ᱪᱚᱴ ᱪᱟᱸᱫᱚ ᱩᱱᱤᱜᱮ ᱧᱩᱨᱤᱭᱟᱭ ᱰᱷᱚᱰᱟ ᱨᱮ ᱥᱟᱨᱟ ᱜᱷᱟᱹᱲᱤᱡ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾